ᱪᱮᱫ ᱞᱮ ᱥᱤᱵᱤᱞ ᱠᱟᱱᱟ ᱥᱮ ᱵᱟᱝᱟ? ᱞᱟᱹᱭ ᱛᱟᱵᱚᱱ ᱯᱮ᱾ ᱟᱹᱰᱤ ᱜᱮ ᱥᱤᱵᱤᱞ ᱠᱟᱱᱟ ᱯᱮ᱾ ᱛᱚ ᱥᱟᱱᱟᱢ ᱠᱚᱜᱮ ᱡᱚᱦᱟᱨ ᱜᱮ᱾ ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱠᱟᱱᱟ 1 ᱡᱟᱱᱩᱣᱟᱨᱤ ᱟᱨ ᱛᱮᱦᱮᱧ ᱫᱚ ᱠᱟᱱᱟ ᱱᱟᱣᱟ ᱥᱮᱨᱢᱟ᱾ ᱟᱨ ᱡᱚᱛᱚ ᱠᱚᱜᱮ ᱤᱧ ᱯᱟᱦᱴᱟ ᱥᱮᱱ ᱠᱷᱚᱱᱟᱜ ᱟᱯᱮ ᱥᱟᱱᱟᱢ ᱠᱚᱜᱮ ᱥᱟᱹᱜᱩᱱ ᱱᱟᱣᱟ ᱥᱮᱨᱢᱟ᱾ ᱟᱨ ᱛᱮᱦᱮᱧ ᱢᱟ ᱡᱚᱛᱚ ᱦᱚᱲ ᱠᱚ ᱯᱤᱠᱱᱤᱠᱚᱜᱼᱟ, ᱛᱚ ᱱᱤᱛᱚᱜ ᱟᱞᱮ ᱯᱤᱠᱱᱤᱠ ᱞᱮ ᱢᱚᱦᱰᱟ ᱟᱠᱟᱱᱟ, ᱯᱤᱠᱱᱤᱠ ᱵᱟᱠᱷᱨᱟ ᱱᱚᱛᱮ ᱨᱮ ᱢᱮᱱᱟᱜ ᱠᱚ ᱛᱟᱞᱮᱭᱟ᱾ ᱡᱚᱛᱚ ᱦᱚᱲ ᱞᱟᱹᱭ ᱯᱮ, ᱱᱟᱣᱟ ᱥᱮᱨᱢᱟ, ᱥᱟᱹᱜᱩᱱ ᱱᱟᱣᱟ ᱥᱮᱨᱢᱟ᱾ ᱥᱟᱹᱜᱩᱱ ᱱᱟᱣᱟ ᱥᱮᱨᱢᱟ᱾ ᱥᱟᱹᱜᱩᱱ ᱱᱟᱣᱟ ᱥᱮᱨᱢᱟ᱾ ᱱᱚᱛᱮ ᱨᱮ ᱢᱮᱱᱟᱜ ᱠᱚ ᱛᱟᱞᱮᱭᱟ, ᱦᱮᱯᱤ ᱱᱤᱭᱩ ᱤᱭᱟᱨ᱾ ᱱᱩᱭ ᱫᱚ ᱠᱟᱱᱟᱭ ᱠᱟᱠᱤ, ᱟᱨ ᱱᱚᱛᱮ ᱨᱮ ᱢᱮᱱᱟᱭ ᱵᱟᱹᱦᱩ, ᱟᱨ ᱱᱩᱭ ᱫᱚ ᱠᱟᱱᱟᱭ ᱟᱞᱮ ᱵᱟᱹᱵᱩ ᱛᱟᱞᱮ᱾ ᱦᱮᱯᱤ ᱱᱤᱭᱩ ᱤᱭᱟᱨ ᱥᱟᱱᱟᱢ ᱠᱚ᱾ ᱦᱮᱯᱤ ᱱᱤᱭᱩ ᱤᱭᱟᱨ᱾ ᱟᱨ ᱱᱤᱛᱚᱜ ᱞᱮ ᱢᱚᱦᱰᱟ ᱟᱠᱟᱱᱟ ᱟᱞᱮ, ᱦᱟᱱᱛᱮ ᱠᱚ ᱢᱟᱲᱟᱝ ᱠᱟᱱ ᱛᱟᱞᱮᱭᱟ ᱟᱞᱮ ᱦᱚᱸ᱾ ᱟᱞᱮ ᱫᱚ ᱟᱹᱰᱤ ᱛᱟᱭᱚᱢ ᱛᱟᱭᱚᱢ, ᱵᱮᱱᱟᱣ ᱨᱮᱰᱤ ᱠᱚᱫᱚ ᱚᱲᱟᱜ ᱨᱮᱜᱮ ᱞᱮ ᱵᱮᱱᱟᱣ ᱟᱠᱟᱫ ᱡᱚᱛᱚᱣᱟᱜ᱾ ᱟᱨ ᱛᱟᱭᱚᱢ ᱟᱠᱟᱱᱟᱞᱮ ᱚᱱᱟ ᱠᱷᱟᱹᱛᱤᱨ᱾ ᱱᱤᱛᱚᱜ ᱴᱟᱭᱤᱢ ᱦᱩᱭᱩᱜ ᱠᱟᱱᱟ 3ᱴᱟ ᱫᱚ ᱵᱟᱡᱟᱣ ᱜᱚᱫ ᱮᱱᱟ᱾ ᱟᱨ ᱦᱟᱱᱛᱮ ᱨᱮ ᱟᱨᱚ ᱢᱮᱱᱟᱜ ᱠᱚ ᱛᱟᱞᱮᱭᱟ ᱯᱟᱨᱴᱤ ᱠᱚ ᱛᱟᱞᱮ᱾ ᱤᱥᱤᱱ ᱵᱟᱲᱟ ᱛᱮᱜᱮ ᱟᱹᱰᱤ ᱞᱮᱴ ᱦᱩᱭᱱᱟ᱾ ᱟᱨ ᱡᱚᱢ ᱵᱟᱲᱟ ᱛᱮ ᱦᱟᱸᱜ ᱯᱟᱞᱮ ᱟᱹᱭᱩᱵ ᱜᱚᱫᱚᱜ ᱜᱮᱭᱟ, 5ᱴᱟ ᱜᱟᱱ ᱫᱚ ᱵᱟᱡᱟᱣ ᱜᱚᱫᱚᱜᱼᱟ᱾ ᱩᱱᱠᱩ ᱠᱚ ᱢᱟᱲᱟᱝ ᱠᱟᱱ ᱛᱟᱞᱮᱭᱟ᱾ ᱟᱞᱮ ᱫᱚ ᱵᱟᱲᱜᱮ ᱫᱷᱟᱨᱮ ᱜᱮᱞᱮ ᱪᱟᱞᱟᱜ ᱠᱟᱱᱟ, ᱱᱚᱛᱮ ᱨᱮᱜᱮ᱾ ᱡᱟᱹᱥᱛᱤ ᱥᱟᱺᱜᱤᱧ ᱫᱚ ᱵᱟᱞᱮ ᱪᱟᱞᱟᱜ ᱠᱟᱱᱟ᱾ ᱛᱚ ᱟᱞᱮ ᱨᱮᱱ ᱚᱱᱠᱟ ᱯᱟᱨᱴᱤ ᱠᱚ ᱵᱟᱹᱱᱩᱜ ᱠᱚ ᱛᱟᱞᱮᱭᱟ ᱡᱟᱹᱥᱛᱤ ᱥᱟᱺᱜᱤᱧ ᱪᱟᱞᱟᱜ ᱦᱚᱲ᱾ ᱛᱚ ᱚᱱᱟ ᱠᱷᱟᱹᱛᱤᱨ ᱜᱮ ᱟᱞᱮ ᱫᱚ ᱵᱟᱲᱜᱮ ᱫᱷᱟᱨᱮ ᱨᱮᱜᱮ᱾ ᱯᱤᱠᱱᱤᱠ ᱫᱚ ᱡᱟᱦᱟᱸ ᱨᱮᱜᱮ ᱯᱤᱠᱱᱤᱠ ᱞᱮᱱᱠᱷᱟᱱ ᱜᱮ, ᱠᱷᱟᱹᱞᱤ ᱡᱚᱢ ᱞᱮᱠᱷᱟᱱ ᱜᱮ᱾ ᱦᱟᱸᱰᱮ ᱦᱚᱸ ᱥᱟᱺᱜᱤᱧ ᱤᱫᱤ ᱠᱟᱛᱮ ᱦᱚᱸᱢ ᱡᱚᱢ ᱜᱮᱭᱟ, ᱱᱚᱛᱮ ᱨᱮᱦᱚᱸᱢ ᱡᱚᱢ ᱜᱮᱭᱟ, ᱥᱮ ᱪᱮᱫ ᱞᱮᱠᱟ? ᱚᱱᱟ ᱜᱮ ᱥᱮ᱾ ᱟᱫᱚ ᱚᱱᱟ ᱠᱷᱟᱹᱛᱤᱨ ᱟᱞᱮ ᱫᱚ ᱱᱚᱛᱮ ᱞᱮᱜᱮ, ᱟᱞᱮᱭᱟᱜ ᱵᱟᱹᱫᱽ ᱥᱮᱫ ᱨᱮᱜᱮ ᱵᱟᱲᱜᱮ ᱫᱷᱟᱨᱮ ᱨᱮ᱾ ᱥᱚᱸᱜᱮ ᱞᱮ ᱥᱮᱴᱮᱨ ᱜᱚᱫ ᱮᱱᱟ ᱟᱞᱮᱭᱟᱜ ᱯᱤᱠᱱᱤᱠ ᱯᱞᱮᱥ᱾ ᱟᱨ ᱱᱚᱛᱮ ᱨᱮ ᱢᱟᱲᱟᱝ ᱨᱮ ᱵᱟᱨ ᱦᱚᱲ ᱠᱤᱱ ᱦᱮᱡ ᱦᱟᱛᱟᱲ ᱠᱟᱱ ᱛᱟᱞᱮᱭᱟ, ᱰᱤᱡᱮ ᱥᱮᱴ ᱠᱚ ᱟᱹᱜᱩ ᱠᱟᱛᱮᱫ᱾ ᱪᱚᱞᱚ ᱵᱤᱴᱤ, ᱥᱟᱵ ᱢᱮ ᱚᱱᱛᱮ᱾ ᱚᱠᱟ ᱞᱮᱠᱟ ᱵᱚᱱ ᱢᱮᱛᱟᱜ ᱱᱚᱝᱠᱟ? ᱪᱚᱞᱚ ᱢᱟ, ᱟᱫᱚ ᱦᱟᱹᱴᱤᱧ ᱛᱟᱵᱚᱱ ᱯᱮ᱾ ᱡᱟᱹᱥᱛᱤ ᱟᱭᱴᱮᱢ ᱫᱚ ᱵᱟᱞᱮ ᱟᱹᱜᱩ ᱠᱟᱜᱼᱟ᱾ ᱦᱳᱭ, ᱠᱚᱢ ᱫᱷᱟᱨᱟ ᱜᱮ᱾ ᱠᱚᱢ ᱫᱷᱟᱨᱟ ᱜᱮ᱾ ᱚᱱᱟ ᱪᱮᱫ ᱡᱤᱞ ᱠᱟᱱ ᱛᱟᱵᱚᱱᱟ? ᱯᱳᱞᱴᱨᱤ᱾ ᱯᱳᱞᱴᱨᱤ᱾ ᱯᱳᱞᱴᱨᱤ ᱜᱮ, ᱠᱟᱹᱥᱤ ᱢᱟᱹᱥᱤ ᱠᱚᱫᱚ ᱟᱞᱮ ᱫᱚ ᱵᱟᱞᱮ ᱡᱚᱢ ᱫᱟᱲᱮᱭᱟᱜᱼᱟ, ᱫᱚᱢᱮ ᱫᱟᱢ ᱜᱮᱫᱚ᱾ ᱦᱳᱭ, ᱟᱞᱮ ᱫᱚ ᱨᱮᱸᱜᱮᱡ ᱦᱚᱲ ᱫᱚ, ᱨᱮᱸᱜᱮᱡ ᱯᱟᱹᱴᱤ ᱠᱟᱱᱟᱞᱮ ᱟᱞᱮ ᱫᱚ᱾ ᱚᱱᱟ ᱠᱷᱟᱹᱛᱤᱨ ᱱᱚᱜᱼᱚ ᱱᱚᱣᱟ ᱵᱟᱲᱜᱮ ᱫᱷᱟᱨᱮ ᱜᱮᱞᱮ ᱯᱤᱠᱱᱤᱠᱚᱜ ᱠᱟᱱᱟᱞᱮ᱾ ᱠᱩᱥᱤᱜ ᱠᱟᱱᱟ ᱥᱮ ᱯᱮ ᱵᱟᱝᱟ ᱱᱚᱰᱮ? ᱦᱮᱸ? ᱯᱩᱨᱟᱹ ᱱᱟᱛᱮ ᱯᱩᱨᱟᱹ ᱮᱠ ᱱᱚᱢᱵᱚᱨ ᱛᱮᱦᱮᱧ 5 ᱡᱟᱱᱩᱣᱟᱨᱤ ᱱᱚᱝᱠᱟ ᱫᱚ ᱛᱤᱥ ᱦᱚᱸ ᱵᱟᱞᱮ ᱢᱟᱱᱟᱣ ᱵᱟᱲᱟ ᱟᱠᱟᱫᱟ᱾ ᱯᱩᱨᱟᱹ ᱮᱠ ᱱᱚᱢᱵᱚᱨ ᱵᱩᱡᱷᱟᱹᱜ ᱠᱟᱱᱟ᱾ 5 ᱡᱟᱱᱩᱣᱟᱨᱤ ᱨᱮ ᱱᱚᱝᱠᱟ ᱞᱮ ᱢᱟᱱᱟᱣᱮᱫᱼᱟ, ᱵᱩᱡᱷᱟᱹᱣ, ᱯᱩᱨᱟᱹ ᱮᱠ ᱱᱚᱢᱵᱚᱨ᱾ ᱪᱚᱞᱚ ᱢᱟ, ᱱᱚᱛᱮ ᱨᱮ ᱟᱞᱮᱭᱟᱜ ᱦᱟᱹᱴᱤᱧ ᱪᱟᱞᱟᱜ ᱠᱟᱱᱟ᱾ ᱱᱚᱛᱮ ᱨᱮ ᱯᱚᱠᱚᱲᱤ ᱢᱮᱱᱟᱜ ᱛᱟᱞᱮᱭᱟ᱾ ᱟᱭᱴᱮᱢ ᱛᱟᱞᱮ ᱟᱞᱮᱭᱟᱜ ᱫᱚ ᱠᱚᱢ ᱫᱷᱟᱨᱟ ᱜᱮᱭᱟ᱾ ᱱᱚᱛᱮ ᱨᱮ ᱯᱚᱠᱚᱲᱤ ᱢᱮᱱᱟᱜ ᱛᱟᱞᱮᱭᱟ, ᱱᱚᱛᱮ ᱨᱮ ᱢᱮᱱᱟᱜ ᱛᱟᱞᱮᱭᱟ ᱡᱤᱞ, ᱟᱨ ᱚᱱᱟ ᱫᱚ ᱯᱟᱯᱚᱲ ᱠᱟᱱᱟ᱾ ᱟᱨ ᱱᱚᱛᱮ ᱨᱮ ᱨᱩᱴᱤ ᱢᱮᱱᱟᱜ ᱛᱟᱞᱮᱭᱟ᱾ ᱵᱤᱴᱤ, ᱟᱢ ᱫᱚᱢ ᱡᱚᱢ ᱫᱟᱲᱮᱭᱟᱜ ᱟᱢ ᱥᱮ ᱵᱟᱝ? ᱟᱨ ᱚᱱᱮ ᱠᱟᱴᱟ ᱠᱚᱢ ᱥᱟᱵ ᱵᱟᱲᱟᱜ ᱠᱟᱱᱟ᱾ ᱟᱨ ᱱᱚᱛᱮ ᱨᱮ ᱱᱩᱠᱩ ᱫᱚᱠᱚ ᱪᱷᱩᱴᱟᱹᱣ ᱩᱛᱟᱹᱨᱮᱱ ᱛᱟᱞᱮᱭᱟ ᱮᱠᱫᱚᱢ ᱯᱩᱨᱟᱹ᱾ ᱪᱚᱞᱚ᱾ ᱱᱩᱠᱩ ᱫᱚ ᱜᱷᱚᱞᱴᱟ ᱯᱟᱹᱴᱤ ᱠᱟᱱ᱾ ᱱᱩᱠᱩ ᱫᱚ ᱜᱷᱚᱞᱴᱟ ᱯᱟᱹᱴᱤ᱾ ᱨᱩᱴᱤ ᱡᱟᱦᱟᱸᱭ ᱢᱚᱬᱮ ᱜᱚᱴᱮᱡ ᱠᱚ ᱡᱚᱢᱟ, ᱩᱱᱤ ᱠᱚ᱾ ᱵᱤᱴᱤ, ᱟᱢ ᱛᱤᱱᱟᱹᱜ ᱨᱩᱴᱤᱢ ᱡᱚᱢ ᱫᱟᱲᱮᱭᱟᱜᱼᱟ? ᱵᱟᱨᱭᱟ᱾ ᱦᱮᱸ, ᱵᱟᱨᱭᱟ ᱢᱟᱛᱨᱚ᱾ ᱵᱟᱨᱭᱟ ᱠᱷᱟᱱ ᱫᱚ ᱚᱢᱚᱨ, ᱟᱢ ᱛᱤᱱᱟᱹᱜ? ᱦᱮᱸ? ᱛᱤᱱᱟᱹᱜ ᱨᱩᱴᱤᱢ ᱡᱚᱢ ᱫᱟᱲᱮᱭᱟᱜᱼᱟ? ᱯᱮᱭᱟ᱾ ᱦᱟᱯᱮ, ᱵᱟᱨᱭᱟ ᱫᱩᱲᱩᱵ ᱠᱚᱜ ᱢᱮ, ᱫᱩᱲᱩᱵ᱾ ᱦᱮᱸ? ᱯᱮᱭᱟᱧ ᱡᱚᱢᱟ, ᱯᱮᱭᱟ᱾ ᱯᱮᱭᱟ ᱢᱟᱛᱨᱚ? ᱦᱮᱸ᱾ ᱮᱠ, ᱫᱩᱭ, ᱛᱤᱱ, ᱪᱟᱨ, ᱯᱟᱸᱪ, ᱪᱷᱚᱭ, ᱥᱟᱛ, ᱟᱴ, ᱱᱚ᱾ ᱱᱚ ᱡᱚᱱᱟ ᱵᱚᱱ᱾ ᱢᱟᱴᱩᱨ ᱵᱟᱢ ᱦᱤᱥᱟᱹᱵ ᱠᱟᱫᱮ ᱛᱟᱦᱮᱱᱟ᱾ ᱦᱳᱭ, ᱱᱚ ᱡᱚᱱᱟ ᱵᱚᱱ ᱡᱚᱛᱚ ᱦᱚᱲ ᱛᱮ᱾ ᱵᱟᱯᱞᱟ ᱚᱲᱟᱜ ᱤᱧ ᱥᱮᱱ ᱟᱠᱟᱱᱟ ᱥᱮ, ᱦᱟᱺᱰᱤ ᱵᱟᱭ ᱧᱩ ᱪᱮᱫ ᱵᱟᱭ ᱧᱩ᱾ ᱚᱱᱟ ᱠᱷᱟᱹᱛᱤᱨ ᱤᱧ ᱫᱚ ᱵᱟᱹᱧ ᱥᱮᱱ ᱞᱮᱱᱟ, ᱵᱩᱡᱷᱟᱹᱣ᱾ ᱯᱩᱨᱟᱹ ᱞᱮ ᱪᱷᱩᱴᱟᱹᱣ ᱩᱛᱟᱹᱨ ᱮᱱᱟ, ᱟᱫᱚ ᱥᱴᱟᱨᱴ ᱩᱛᱟᱹᱨ ᱠᱮᱜᱼᱟ ᱞᱮ᱾ ᱪᱮᱞᱮ ᱥᱤᱵᱤᱞ ᱠᱟᱱᱟ ᱥᱮ ᱵᱟᱝᱟ? ᱞᱟᱹᱭ ᱛᱟᱵᱚᱱ ᱯᱮ᱾ ᱟᱹᱰᱤ ᱥᱤᱵᱤᱞ ᱠᱟᱱᱟ᱾ ᱨᱚᱲ ᱦᱚᱸ ᱵᱟᱝ ᱜᱟᱱᱚᱜ ᱠᱟᱱᱟ᱾ ᱛᱚ ᱪᱚᱞᱚ ᱛᱚᱵᱮ, ᱱᱤᱛᱚᱜ ᱫᱚᱞᱮ ᱪᱷᱩᱴᱟᱹᱣ ᱩᱛᱟᱹᱨ ᱞᱮᱱ ᱜᱮ ᱡᱚᱢ, ᱵᱟᱠᱷᱟᱱ ᱞᱮ ᱛᱟᱭᱚᱢ ᱜᱚᱫᱚᱜ ᱠᱟᱱᱟ ᱦᱟᱸᱜ᱾ ᱟᱨ ᱢᱟᱱᱮ ᱨᱟᱲᱮᱡᱚᱜ ᱠᱟᱱ ᱛᱟᱞᱮᱭᱟ, ᱵᱟᱠᱷᱟᱱ ᱫᱚ ᱦᱟᱸᱜ ᱨᱮᱭᱟᱲ ᱨᱮᱭᱟᱲ ᱫᱚ ᱵᱟᱭ ᱥᱤᱵᱤᱞᱟ ᱥᱮ, ᱞᱚᱞᱚ ᱞᱚᱞᱚ ᱜᱮ ᱥᱤᱵᱤᱞᱟ᱾ ᱡᱚᱢ ᱯᱩᱨᱟᱹ ᱞᱮ ᱪᱷᱩᱴᱟᱹᱣ ᱦᱮᱸ, ᱡᱚᱢ ᱯᱚᱨᱮ, ᱤᱱᱟᱹ ᱯᱚᱨᱮ ᱦᱟᱸᱜ ᱟᱫᱚᱞᱮ ᱨᱟᱹᱥᱠᱟᱹ ᱵᱟᱲᱟᱭᱟ, ᱮᱱᱮᱡᱟᱞᱮ᱾ ᱯᱚᱨᱮ ᱛᱮᱞᱮ ᱫᱮᱠᱷᱟᱣ ᱟᱯᱮᱭᱟ᱾ ᱯᱚᱨᱮ ᱛᱮ ᱦᱟᱸᱜ ᱞᱮ ᱫᱮᱠᱷᱟᱣ ᱟᱯᱮᱭᱟ᱾ ᱱᱤᱛᱚᱜ ᱫᱚᱞᱮ ᱡᱚᱢ ᱞᱮᱜᱮ, ᱤᱱᱟᱹ ᱯᱚᱨᱮ ᱦᱟᱸᱜ ᱟᱨᱚ ᱵᱚᱱ ᱧᱟᱯᱟᱢᱟ ᱡᱚᱢ ᱦᱩᱭ ᱠᱟᱛᱮ᱾ ᱱᱚᱜᱼᱚᱭ ᱛᱟᱨᱟᱡ ᱢᱮᱱᱟᱜ ᱛᱟᱞᱮᱭᱟ ᱱᱚᱛᱮ ᱨᱮ ᱨᱩᱴᱤ, ᱱᱚᱣᱟ ᱫᱚ ᱯᱟᱯᱚᱲ, ᱡᱤᱞ ᱱᱚᱛᱮ ᱨᱮ ᱢᱮᱱᱟᱜᱼᱟ᱾ ᱟᱢ ᱡᱟᱦᱟᱱᱟᱜ ᱞᱟᱹᱭ ᱢᱮ ᱟᱵᱟᱨ᱾ ᱨᱮᱸᱜᱮᱡ ᱛᱮ ᱨᱚᱲ ᱦᱚᱸ ᱵᱟᱭ ᱩᱰᱩᱠᱚᱜ ᱠᱟᱱᱟ᱾ ᱨᱮᱸᱜᱮᱡ ᱛᱮ ᱨᱚᱲ ᱵᱟᱭ ᱩᱰᱩᱠᱚᱜ ᱠᱟᱱ ᱛᱟᱭᱟ ᱱᱩᱭᱟᱜ ᱫᱚ, ᱯᱩᱨᱟᱹ ᱡᱚᱢᱮ ᱪᱷᱩᱴᱟᱹᱣ ᱮᱱᱟ᱾ ᱞᱟᱹᱭ ᱢᱮ᱾ ᱛᱚ ᱟᱞᱮ ᱫᱚ ᱡᱚᱢ ᱵᱟᱲᱟ ᱠᱚᱫᱚ ᱦᱩᱭᱱᱟ ᱟᱨ ᱱᱤᱛᱚᱜ ᱫᱚᱞᱮ ᱚᱲᱟᱜ ᱥᱮᱱ ᱜᱮᱞᱮ ᱨᱩᱣᱟᱹᱲ ᱠᱟᱱᱟ᱾ ᱴᱟᱴᱠᱟ ᱜᱮᱞᱮ ᱡᱚᱢ ᱦᱩᱭ ᱜᱚᱫ ᱠᱮᱜᱼᱟ ᱟᱨ ᱴᱟᱴᱠᱟ ᱜᱮ ᱟᱞᱮ ᱴᱟᱴᱠᱟ ᱜᱮᱞᱮ ᱦᱮᱡ ᱟᱠᱟᱱᱟ᱾ ᱯᱤᱠᱱᱤᱠ ᱨᱮᱱᱟᱜ ᱯᱞᱟᱱ ᱠᱚᱫᱚ ᱵᱟᱝ ᱛᱟᱦᱮᱸ ᱞᱮᱱ ᱛᱟᱦᱮᱸ ᱢᱟᱲᱟᱝ ᱨᱮᱫᱚ, ᱟᱫᱚ ᱥᱚᱸᱜᱮ ᱜᱮᱞᱮ ᱢᱚᱱᱮ ᱠᱮᱜᱼᱟ᱾ ᱟᱞᱮ ᱫᱚ ᱢᱟᱲᱟᱝ ᱫᱚᱞᱮ ᱢᱮᱱᱮᱫ ᱛᱟᱦᱮᱱᱟ ᱚᱲᱟᱜ ᱨᱮᱜᱮ ᱵᱚᱱ ᱡᱚᱢᱟ, ᱟᱫᱚ ᱴᱟᱴᱠᱟ ᱜᱮ ᱪᱮᱫ ᱠᱚᱪᱚ ᱞᱮ ᱢᱚᱱᱮ ᱵᱟᱲᱟᱭᱮᱫ ᱛᱮ ᱪᱚᱞᱚ, ᱯᱤᱠᱱᱤᱠᱚᱜ ᱠᱟᱱᱟ ᱵᱚᱱ ᱡᱚᱠᱷᱚᱱ ᱚᱱᱛᱮ ᱵᱟᱦᱨᱮ ᱥᱮᱫ ᱨᱮᱵᱚᱱ ᱡᱚᱢᱟ, ᱵᱟᱹᱫᱽ ᱥᱮᱫ ᱵᱚᱱ ᱪᱟᱞᱟᱜᱼᱟ᱾ ᱢᱟᱱᱮ ᱵᱟᱦᱨᱮ ᱥᱮᱫ ᱨᱮᱫᱚ ᱠᱟᱹᱴᱤᱡ ᱡᱚᱢ ᱠᱚ ᱛᱟᱜᱽᱲᱟ ᱧᱚᱜ ᱵᱩᱡᱷᱟᱹᱜᱼᱟ ᱥᱮ, ᱢᱟᱱᱮ ᱧᱮᱞ ᱧᱮᱞ ᱛᱮ ᱡᱚᱢᱟᱢ ᱵᱟᱦᱨᱮ ᱠᱚ᱾ ᱚᱱᱟ ᱠᱷᱟᱹᱛᱤᱨ ᱜᱮ ᱚᱲᱟᱜ ᱫᱚ ᱫᱤᱱ ᱡᱚᱢᱚᱜ ᱚᱲᱟᱜ ᱨᱮᱢᱟ ᱫᱤᱱ ᱜᱮ ᱡᱚᱢᱚᱜ ᱠᱟᱱᱟ, ᱟᱫᱚ ᱞᱟᱹᱭ ᱪᱚᱞᱚ ᱛᱮᱦᱮᱧ ᱫᱚ ᱵᱟᱦᱨᱮ ᱥᱮᱫ ᱨᱮᱵᱚᱱ ᱡᱚᱢᱟ᱾ ᱯᱷᱟᱥᱴ ᱡᱟᱱᱩᱣᱟᱨᱤ ᱦᱚᱸ ᱯᱷᱟᱥᱴ ᱡᱟᱱᱩᱣᱟᱨᱤ ᱠᱟᱱᱟ, ᱱᱟᱣᱟ ᱥᱮᱨᱢᱟ ᱠᱟᱱᱟ, ᱛᱚ ᱚᱱᱟ ᱧᱩᱛᱩᱢ ᱛᱮ ᱵᱟᱦᱨᱮ ᱥᱮᱫ ᱨᱮᱵᱚᱱ ᱡᱚᱢᱟ᱾ ᱵᱟᱠᱷᱟᱱ ᱟᱞᱮ ᱫᱚ ᱯᱤᱠᱱᱤᱠ ᱨᱮᱱᱟᱜ ᱯᱞᱟᱱ ᱠᱚᱫᱚ ᱵᱟᱝ ᱛᱟᱦᱮᱸ ᱞᱮᱱ ᱛᱟᱭᱟ ᱢᱟᱲᱟᱝ ᱠᱚᱫᱚ᱾ ᱟᱫᱚ ᱨᱩᱣᱟᱹᱲ ᱠᱟᱱᱟᱞᱮ ᱱᱤᱛᱚᱜ ᱫᱚ, ᱦᱟᱹᱱᱠᱩ ᱠᱚ ᱢᱟᱲᱟᱝ ᱮᱱ ᱛᱟᱞᱮᱭᱟ᱾ ᱪᱚᱞᱚ ᱟᱫᱚ ᱱᱤᱛᱚᱜ ᱫᱚ ᱚᱲᱟᱜ ᱨᱮ ᱢᱤᱫ ᱫᱷᱟᱣ ᱯᱟᱨᱴᱤ ᱦᱩᱭᱩᱜᱼᱟ᱾ ᱦᱟᱱᱛᱮ ᱠᱷᱚᱱ ᱢᱟᱞᱮ ᱡᱚᱢ ᱟᱹᱜᱩ ᱠᱮᱫ, ᱱᱤᱛᱚᱜ ᱫᱚ ᱚᱲᱟᱜ ᱨᱮ ᱯᱟᱨᱴᱤ ᱦᱩᱭᱩᱜᱼᱟ ᱢᱤᱫ ᱫᱷᱟᱣ᱾ ᱯᱟᱨᱴᱤ ᱦᱩᱭᱩᱜᱼᱟ, ᱯᱟᱨᱴᱤ᱾ ᱯᱟᱛᱲᱟ ᱯᱟᱨᱴᱤ ᱫᱚ ᱵᱟᱝ, ᱯᱟᱛᱲᱟ ᱯᱟᱨᱴᱤ ᱦᱩᱭᱩᱜᱼᱟ᱾ ᱡᱤᱞ ᱯᱟᱨᱴᱤ, ᱨᱩᱴᱤ ᱯᱟᱨᱴᱤ᱾ ᱮ ᱵᱮᱴᱟ, ᱮᱭ, ᱫᱷᱟᱹᱱᱤᱭᱟᱹ ᱫᱮ, ᱫᱷᱟᱹᱱᱤᱭᱟᱹ᱾ ᱞᱟᱹᱭ ᱢᱮ, ᱦᱮᱯᱤ ᱱᱤᱭᱩ ᱤᱭᱟᱨ᱾ ᱢᱟ ᱞᱟᱹᱭ ᱢᱮ, ᱥᱟᱹᱜᱩᱱ ᱱᱟᱣᱟ ᱥᱮᱨᱢᱟ᱾ ᱚᱱᱠᱟ ᱞᱟᱹᱭ ᱢᱮ᱾ ᱮ ᱴᱮ, ᱮ ᱵᱮᱴᱟ, ᱵᱤᱴᱤ ᱞᱮᱠᱟ ᱞᱟᱹᱭ ᱢᱮ, ᱥᱤᱢᱤ ᱭᱩ, ᱢᱤᱥ ᱭᱩ᱾ ᱞᱟᱹᱭ ᱢᱮ, ᱦᱮᱯᱤ ᱱᱤᱭᱩ ᱤᱭᱟᱨ ᱡᱚᱛᱚ ᱠᱚᱜᱮ, ᱥᱟᱱᱟᱢ ᱠᱚ ᱜᱟᱛᱮ ᱠᱚ᱾ ᱛᱚᱞᱟᱹᱧ ᱥᱮ ᱵᱟᱝ? ᱚᱱᱠᱟ ᱞᱟᱹᱭ ᱢᱮ᱾ ᱚ, ᱞᱟᱹᱭ ᱜᱚᱫᱟᱢ᱾ ᱢᱟ, ᱢᱟ, ᱞᱟᱹᱭ ᱜᱚᱫ ᱢᱮ, ᱢᱟ, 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 ᱢᱟ᱾ ᱵᱟᱭ ᱞᱟᱹᱭᱟ᱾ ᱛᱚ, ᱱᱤᱛᱚᱜ ᱟᱞᱮ ᱫᱚ ᱚᱲᱟᱜ ᱨᱮ ᱢᱤᱫ ᱫᱷᱟᱣ ᱞᱮ ᱯᱟᱨᱴᱤ ᱞᱟᱹᱜᱤᱫ ᱱᱟ᱾ ᱱᱚᱛᱮ ᱨᱮ ᱪᱚᱸᱫᱟ ᱟᱠᱟᱱ ᱛᱟᱞᱮᱭᱟ ᱩᱛᱩ, ᱡᱤᱞ ᱩᱛᱩ᱾ ᱟᱨ ᱱᱚᱛᱮ ᱨᱮ ᱵᱮᱱᱟᱣᱮᱫ ᱛᱟᱞᱮᱭᱟᱭ ᱯᱟᱛᱲᱟ ᱯᱤᱴᱷᱟᱹ᱾ ᱟᱨ ᱮᱱᱟᱝ ᱢᱟ ᱦᱟᱱᱛᱮ ᱠᱷᱚᱱ ᱞᱮ ᱡᱚᱢ ᱟᱹᱜᱩ ᱠᱮᱜᱼᱟ ᱟᱞᱮ ᱢᱟ᱾ ᱟᱨ ᱱᱤᱛᱚᱜ ᱫᱚ ᱟᱹᱭᱩᱵ ᱵᱟᱠᱷᱨᱟ ᱱᱚᱣᱟ ᱫᱚ ᱚᱲᱟᱜ ᱨᱮᱞᱮ ᱯᱟᱨᱴᱤᱭᱟ ᱱᱤᱛᱚᱜ ᱫᱚ᱾ ᱪᱚᱞᱚ, ᱱᱤᱛᱚᱜ ᱫᱚ ᱟᱵᱚ ᱯᱟᱹᱨᱤ ᱵᱚ ᱮᱱᱮᱡᱟ, ᱵᱤᱴᱤ᱾ ᱵᱤᱴᱤ, ᱪᱚᱞᱚ, ᱮᱱᱮᱡ ᱵᱤᱱ᱾ ᱯᱤᱠᱱᱤᱠ ᱵᱟᱞᱟ ᱠᱚ ᱨᱩᱣᱟᱹᱲ ᱠᱟᱱᱟ ᱱᱚᱝᱠᱟᱛᱮ, ᱰᱤᱡᱮ ᱜᱟᱹᱰᱤ ᱟᱹᱜᱩ ᱠᱟᱛᱮ᱾ ᱱᱚᱛᱮ ᱨᱮ ᱮᱱᱮᱡ ᱦᱩᱭᱩᱜᱼᱟ ᱱᱤᱛᱚᱜ ᱫᱚ᱾ ᱮᱱᱟᱝ ᱠᱷᱟᱱ ᱫᱚ ᱵᱟᱭ ᱮᱱᱮᱡᱟ᱾ ᱱᱤᱛᱚᱜ ᱨᱮ᱾ ᱛᱚ ᱡᱚᱛᱚ ᱠᱚᱜᱮ ᱥᱟᱹᱜᱩᱱ ᱱᱟᱣᱟ ᱥᱮᱨᱢᱟ᱾ ᱟᱨ ᱛᱮᱦᱮᱧ ᱫᱚ ᱯᱩᱨᱟᱹ ᱨᱟᱹᱥᱠᱟᱹ ᱨᱚᱢᱚᱡᱽ ᱦᱩᱭᱱᱟ ᱟᱹᱰᱤ ᱡᱳᱨ᱾ ᱟᱨ ᱱᱤᱛᱚᱜ ᱜᱮ ᱱᱚᱜᱼᱚᱭ ᱡᱚᱢ ᱵᱟᱲᱟ ᱦᱩᱭᱱᱟ᱾ ᱮᱱᱟᱝ ᱢᱟ ᱟᱞᱮ ᱢᱟ ᱦᱟᱱᱛᱮ ᱞᱮ ᱪᱟᱞᱟᱣ ᱞᱮᱱᱟ, ᱚᱱᱛᱮ ᱨᱮᱞᱮ ᱯᱤᱠᱱᱤᱠ ᱮᱱᱟ ᱟᱨ ᱚᱲᱟᱜ ᱨᱮᱦᱚᱸ ᱞᱮ ᱯᱤᱠᱱᱤᱠ ᱮᱱᱟ᱾ ᱛᱚ ᱚᱲᱟᱜ ᱨᱮᱦᱚᱸ ᱡᱚᱢ ᱵᱟᱲᱟ ᱠᱮᱫᱼᱟ ᱞᱮ, ᱡᱤᱞ ᱠᱚᱞᱮ ᱟᱹᱜᱩ ᱞᱮᱫᱼᱟ, ᱨᱩᱴᱤ ᱠᱚᱞᱮ ᱵᱮᱱᱟᱣ ᱞᱮᱫ ᱛᱟᱦᱮᱱᱟ᱾ ᱟᱨ ᱡᱚᱢ ᱵᱟᱲᱟ ᱠᱟᱛᱮᱫ ᱱᱚᱜᱼᱚᱭ ᱱᱤᱛᱚᱜ ᱜᱮ ᱚᱱᱛᱮ ᱨᱮ ᱠᱩᱞᱦᱤ ᱥᱮᱱ ᱨᱮ ᱩᱱᱠᱩ ᱯᱤᱠᱱᱤᱠ ᱠᱚᱠᱚ ᱦᱮᱡ ᱪᱟᱞᱟᱣ ᱞᱮᱱᱟ ᱠᱚ, ᱛᱚ ᱩᱱᱠᱩ ᱠᱚ ᱨᱩᱣᱟᱹᱲ ᱠᱟᱱ ᱛᱟᱦᱮᱱᱟ᱾ ᱟᱫᱚ ᱚᱱᱛᱮ ᱠᱩᱞᱦᱤ ᱥᱮᱫ ᱞᱮ ᱚᱰᱚᱠ ᱞᱮᱱᱟ, ᱯᱩᱨᱟᱹ ᱠᱚ ᱮᱱᱮᱡᱮᱫ ᱛᱟᱦᱮᱱᱟ᱾ ᱵᱤᱴᱤ ᱦᱚᱸ ᱯᱩᱨᱟᱹ ᱮᱱᱮᱡ ᱥᱟᱱᱟᱭᱮ ᱠᱟᱱ ᱛᱟᱦᱮᱱᱟ᱾ ᱮᱱᱟᱝ ᱢᱟ ᱦᱟᱸᱰᱮ ᱢᱟ ᱵᱟᱭ ᱮᱱᱮᱡᱮᱫ ᱛᱟᱦᱮᱱᱟ, ᱟᱫᱚ ᱱᱤᱛᱚᱜ ᱚᱲᱟᱜ ᱨᱮ ᱮᱱᱮᱡᱮᱫᱼᱟ ᱫᱚᱢᱮ᱾ ᱟᱨ ᱯᱩᱨᱟᱹ ᱨᱟᱹᱥᱠᱟᱹ ᱦᱩᱭᱱᱟ, ᱢᱚᱡᱟ ᱵᱩᱡᱷᱟᱹᱣᱮᱱᱟ᱾ ᱟᱨ ᱱᱤᱛᱚᱜ ᱫᱚ ᱡᱟᱹᱯᱤᱫ ᱞᱟᱹᱜᱤᱫ ᱟᱞᱮ ᱦᱟᱸᱜ᱾ ᱵᱤᱴᱤ ᱫᱚ ᱩᱱᱤ ᱚᱛ ᱠᱚᱨᱮ ᱜᱷᱚᱞᱴᱟ ᱵᱟᱲᱟᱜ ᱠᱟᱱᱟᱭ, ᱪᱤᱠᱟᱹ ᱵᱟᱲᱟᱜ ᱠᱟᱱ ᱪᱚᱝ᱾ ᱪᱤᱠᱟᱹᱜ ᱠᱟᱱᱟ? ᱦᱤᱡᱩᱜ ᱢᱮ᱾ ᱵᱟᱢ ᱡᱟᱹᱯᱤᱫᱟ? ᱪᱚᱞᱚ, ᱡᱟᱹᱯᱤᱫᱟ ᱵᱚᱱ᱾ ᱱᱚᱰᱮ ᱞᱟᱹᱭ ᱢᱮ, ᱜᱟᱛᱮ ᱠᱚ ᱢᱮᱛᱟ ᱠᱚ ᱢᱮ, Happy New Year. Happy New Year. ᱥᱟᱹᱜᱩᱱ ᱱᱟᱣᱟ ᱥᱮᱨᱢᱟ᱾ ᱥᱟᱹᱜᱩᱱ ᱱᱟᱣᱟ ᱥᱮᱨᱢᱟ᱾ ᱱᱟᱣᱟ ᱥᱮᱨᱢᱟ ᱥᱟᱹᱜᱩᱱ ᱠᱚᱜ ᱢᱟ᱾ ᱱᱟᱣᱟ ᱥᱮᱨᱢᱟ ᱥᱟᱹᱜᱩᱱ ᱠᱚᱜ ᱢᱟ᱾ ᱦᱚᱸ, ᱟᱨ ᱱᱚᱝᱠᱟ ᱜᱮ ᱨᱟᱹᱥᱠᱟᱹ ᱨᱮ ᱛᱟᱦᱮᱱ ᱯᱮ᱾ ᱞᱟᱹᱭ ᱢᱮ᱾ ᱱᱚᱝᱠᱟ ᱜᱮ ᱨᱟᱹᱥᱠᱟᱹ ᱨᱮ ᱛᱟᱦᱮᱱ ᱯᱮ᱾ ᱛᱚᱵᱮ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱜ ᱠᱟᱱᱟᱞᱮ᱾ ᱟᱨ ᱱᱟᱣᱟ ᱥᱮᱨᱢᱟ ᱨᱮ ᱡᱚᱛᱚ ᱦᱚᱲ ᱱᱟᱯᱟᱭ ᱛᱮ ᱛᱟᱦᱮᱱ ᱯᱮ, ᱠᱩᱥᱤ ᱛᱮ ᱛᱟᱦᱮᱱ ᱯᱮ ᱟᱨ ᱨᱟᱹᱥᱠᱟᱹ ᱨᱮ ᱛᱟᱦᱮᱱ ᱯᱮ᱾ ᱟᱨ ᱟᱞᱮ ᱦᱚᱸ ᱯᱩᱨᱟᱹ ᱨᱟᱹᱥᱠᱟᱹ ᱨᱮᱜᱮ ᱢᱮᱱᱟᱜ ᱞᱮᱭᱟ᱾ ᱟᱞᱮ ᱫᱚ ᱡᱟᱹᱯᱤᱫ ᱞᱮ᱾ ᱟᱨ ᱱᱤᱛᱚᱜ ᱫᱚ ᱡᱟᱹᱯᱤᱫ ᱦᱩᱭᱩᱜ ᱞᱟᱹᱜᱤᱫ᱾ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾